ᱟᱥᱟᱧ ᱡᱚᱛᱚ ᱜᱮᱯᱮ ᱱᱟᱯᱟᱭ ᱜᱮ ᱛᱟᱵᱚᱱᱟ᱾ ᱛᱚ ᱯᱳᱭᱞᱳ ᱨᱮᱜᱮ ᱡᱟᱦᱟᱸ ᱛᱷᱟᱢᱵᱱᱮᱞ ᱨᱮ ᱪᱷᱚᱵᱤ ᱠᱚᱯᱮ ᱧᱮᱞ ᱠᱮᱫᱟ, ᱛᱚ ᱚᱱᱟ ᱪᱷᱚᱵᱤ ᱫᱚ ᱚᱠᱟᱨᱤᱧ ᱧᱟᱢ ᱠᱮᱫᱟ? ᱟᱹᱰᱤ ᱦᱚᱲ ᱯᱮ ᱞᱟᱹᱭᱟ ᱚᱱᱟ ᱪᱷᱚᱵᱤ ᱠᱚ ᱧᱟᱢ ᱠᱮᱫᱟᱭ ᱚᱠᱟᱨᱮ? ᱛᱚ ᱚᱱᱟ ᱪᱷᱚᱵᱤ ᱚᱠᱟᱨᱤᱧ ᱧᱟᱢ ᱠᱮᱫᱟ, ᱚᱱᱟᱴᱟᱜ ᱣᱮᱵᱥᱟᱭᱤᱴ ᱤᱧ ᱯᱟᱸᱡᱟ ᱟᱹᱜᱩ ᱠᱟᱫᱟ᱾ ᱚᱱᱟ ᱣᱮᱵᱥᱟᱭᱤᱴ ᱨᱮ ᱪᱟᱞᱟᱣ ᱠᱟᱛᱮ ᱱᱚᱝᱠᱟᱱᱟᱜ ᱪᱷᱚᱵᱤ ᱟᱨᱯᱮ ᱧᱟᱢ ᱫᱟᱲᱮᱭᱟᱜᱼᱟ᱾ ᱚᱱᱟ ᱞᱟᱹᱜᱤᱫ ᱛᱮ ᱯᱳᱭᱞᱳ ᱠᱨᱳᱢ ᱵᱨᱟᱣᱡᱟᱨ ᱳᱯᱮᱱ ᱞᱟᱜᱟᱣ ᱤᱧᱟ᱾ ᱠᱨᱳᱢ ᱵᱨᱟᱣᱡᱟᱨ ᱵᱟᱹᱧ ᱳᱯᱮᱱ ᱞᱮᱠᱷᱟᱡ ᱚᱱᱟ ᱪᱷᱚᱵᱤ ᱫᱚ ᱵᱟᱹᱧ ᱫᱚᱦᱚ ᱫᱟᱲᱮᱭᱟᱜᱼᱟ᱾ ᱯᱨᱚᱛᱷᱚᱢ ᱤᱧ ᱥᱟᱨᱪ ᱦᱩᱭᱩᱜᱼᱟ ᱞᱟᱠᱥᱤᱠᱟ ᱟᱨᱴ᱾ ᱛᱚ ᱱᱚᱜᱼᱚᱭ ᱧᱮᱞ ᱯᱮ, ᱤᱧ ᱯᱷᱩᱴᱮᱡᱽ ᱨᱮ ᱱᱚᱜᱼᱚᱭ ᱧᱮᱞ ᱯᱮ ᱧᱮᱞ ᱮᱫᱟ, ᱱᱚᱰᱮ ᱦᱩᱭᱩᱜ ᱠᱟᱱᱟ ᱞᱟᱠᱥᱤᱠᱟ ᱟᱨᱴ᱾ ᱛᱚ ᱱᱚᱣᱟᱴᱟᱜ ᱣᱮᱵᱥᱟᱭᱤᱴ ᱥᱟᱨᱪ ᱯᱮ ᱧᱮᱞ ᱯᱮ, ᱱᱚᱝᱠᱟ ᱯᱮ ᱧᱮᱞ ᱯᱳᱭᱞᱳ ᱠᱷᱚᱱ ᱥᱟᱨᱪ ᱫᱚᱦᱚ ᱞᱤᱫᱟᱹᱧ, ᱱᱚᱛᱮ ᱦᱮᱡ ᱮᱱᱟ᱾ ᱛᱚ ᱱᱚᱰᱮ ᱢᱮᱱᱟᱜᱼᱟ ᱥᱟᱨᱪ ᱯᱷᱚᱨ ᱤᱢᱮᱡᱽ, ᱟᱢ ᱡᱮᱢᱚᱱᱮᱢ ᱥᱟᱨᱪᱟ ᱴᱷᱤᱠ ᱚᱱᱠᱟᱱᱟᱜ ᱪᱷᱚᱵᱤ ᱜᱮ ᱦᱤᱡᱩᱜᱼᱟ᱾ ᱠᱤᱝᱵᱟ ᱟᱢ ᱴᱷᱮᱱ ᱡᱩᱫᱤ ᱦᱚᱭᱛᱳ ᱥᱟᱨᱪ ᱵᱟᱢ ᱫᱟᱲᱮᱭᱟᱜᱼᱟ ᱪᱮᱫ ᱞᱮᱠᱟᱱᱟᱜ ᱪᱷᱚᱵᱤ ᱫᱚᱨᱠᱟᱨ, ᱟᱢᱟᱜ ᱪᱷᱚᱵᱤ ᱡᱩᱫᱤ ᱢᱮᱱᱟᱜᱼᱟ ᱚᱞᱨᱮᱰᱤ, ᱛᱟᱦᱚᱞᱮ ᱟᱢ ᱚᱸᱰᱮ ᱴᱮᱯ ᱠᱟᱛᱮ ᱚᱱᱟ ᱪᱷᱚᱵᱤ ᱚᱸᱰᱮ ᱥᱟᱵᱢᱤᱴ ᱫᱟᱲᱮᱭᱟᱜᱼᱟ, ᱴᱷᱤᱠ ᱚᱱᱟ ᱨᱤᱞᱮᱴᱮᱰ ᱪᱷᱚᱵᱤ ᱦᱤᱡᱩᱜᱼᱟ᱾ ᱟᱫᱚ ᱡᱩᱫᱤ ᱚᱸᱰᱮ ᱵᱟᱝ, ᱤᱧ ᱫᱚ ᱱᱤᱡᱮᱛᱮ ᱪᱷᱚᱵᱤᱧ ᱡᱮᱱᱟᱨᱮᱴᱟ, ᱢᱟᱱᱮ ᱱᱤᱡᱮᱛᱮᱧ ᱚᱞᱟ, ᱱᱤᱡᱮᱛᱮ ᱪᱷᱚᱵᱤ, ᱤᱪᱪᱷᱟᱹ ᱠᱩᱥᱤ ᱪᱷᱚᱵᱤᱧ ᱵᱮᱱᱟᱣᱟ, ᱛᱟᱦᱚᱞᱮ ᱟᱢ ᱡᱟᱦᱟᱸ ᱯᱨᱚᱢᱯᱴ ᱛᱟᱢ ᱚᱱᱟ ᱴᱷᱤᱠ ᱱᱚᱰᱮ ᱚᱞ ᱢᱮ ᱟᱨ ᱚᱱᱟ ᱡᱮᱱᱟᱨᱮᱴ ᱚᱯᱥᱮᱱ ᱨᱮ ᱠᱞᱤᱠ ᱢᱮ, ᱤᱱᱟᱹᱠᱷᱟᱱ ᱟᱢ ᱡᱮᱢᱚᱱᱮᱢ ᱯᱨᱚᱢᱯᱴ ᱮᱢ ᱚᱞᱟ ᱴᱷᱤᱠ ᱚᱱᱠᱟᱱᱟᱜ ᱪᱷᱚᱵᱤ ᱜᱮ ᱯᱨᱤᱱᱴ ᱚᱜᱼᱟ᱾ ᱛᱚ ᱡᱟᱜᱮ ᱱᱚᱜᱼᱚᱭ ᱥᱟᱢᱟᱝ ᱨᱮ ᱪᱷᱚᱵᱤ ᱧᱮᱞ ᱯᱮ, ᱱᱚᱣᱟ ᱠᱚᱫᱚ ᱡᱚᱛᱚ AI generated image ᱠᱟᱱᱟ, ᱦᱳᱭ ᱥᱮ᱾ ᱩᱱᱤ ᱡᱮᱢᱚᱱ ᱜᱤᱫᱽᱨᱟᱹ ᱛᱤᱸᱜᱩ ᱠᱟᱱᱟ, ᱚᱴᱟᱜ ᱧᱮᱞ ᱯᱮ, ᱛᱤᱸᱜᱩ ᱠᱟᱱᱟᱭ᱾ ᱛᱚ ᱩᱱᱤ ᱧᱮᱞ ᱠᱟᱱᱟ ᱪᱷᱚᱵᱤ ᱛᱤᱸᱜᱩ ᱠᱟᱱᱟᱭ, ᱟᱫᱚ ᱱᱚᱣᱟ ᱡᱟᱦᱟᱸᱭ ᱠᱨᱤᱭᱮᱴ ᱠᱟᱫᱮᱭᱟ ᱟᱨᱠᱤ, ᱩᱱᱤ ᱪᱮᱫ ᱯᱨᱚᱢᱯᱴ ᱮ ᱚᱞ ᱠᱟᱫᱟ ᱧᱮᱞ ᱯᱮ, ᱚᱸᱰᱮ ᱯᱨᱚᱢᱯᱴ ᱢᱮᱱᱟᱜᱼᱟ, ᱠᱚᱯᱤ ᱯᱨᱚᱢᱯᱴ, ᱟᱨ ᱚᱸᱰᱮ ᱦᱮᱯᱤ ᱡᱟᱜᱮ ᱚᱱᱟ ᱯᱨᱚᱢᱯᱴ ᱮ ᱚᱞ ᱠᱟᱫᱟᱭ, ᱛᱟᱨᱯᱚᱨᱮ ᱱᱚᱝᱠᱟᱱᱟᱜ ᱪᱷᱚᱵᱤ ᱚᱱᱮ ᱯᱨᱚᱢᱯᱴ ᱠᱷᱚᱱ ᱤᱢᱮᱡᱽ ᱵᱮᱱᱟᱣ ᱠᱟᱛᱮ ᱦᱮᱡ ᱠᱟᱱᱟ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ ᱡᱟᱦᱟᱸ ᱛᱤᱱᱟᱹᱜ ᱜᱤᱫᱽᱨᱟᱹ᱾ ᱛᱚ ᱱᱚᱰᱮ ᱠᱷᱚᱱ ᱚᱱᱟ ᱥᱟᱭᱤᱴ ᱨᱤᱧ ᱧᱟᱢ ᱠᱟᱫᱟ, ᱱᱚᱰᱮ ᱟᱹᱰᱤ ᱩᱛᱟᱹᱨ ᱱᱚᱣᱟ ᱪᱷᱚᱵᱤ ᱵᱮᱱᱟᱣ ᱞᱟᱹᱜᱤᱫ ᱛᱮ ᱯᱨᱚᱢᱯᱴ ᱠᱚ ᱚᱞ ᱠᱟᱫᱟ᱾ ᱟᱢ ᱡᱮᱢᱚᱱ ᱥᱟᱵ ᱠᱟᱜ ᱢᱮ ᱟᱨ ᱢᱤᱫᱴᱟᱝ ᱱᱚᱜᱼᱚᱭ ᱡᱮᱢᱚᱱ ᱱᱚᱣᱟ ᱫᱚ ᱟᱵᱚ ᱫᱤᱞᱞᱤ, ᱥᱚᱨᱤ, ᱯᱚᱥᱪᱤᱢ ᱵᱷᱟᱨᱚᱛ ᱨᱮᱭᱟᱜ ᱠᱟᱱᱟ᱾ ᱛᱚ ᱱᱚᱣᱟ ᱵᱷᱟᱨᱚᱛ ᱨᱮ ᱱᱚᱣᱟ ᱡᱟᱦᱟᱸᱭ ᱯᱨᱚᱢᱯᱴ ᱮ ᱚᱞ ᱠᱟᱫᱟ, ᱧᱮᱞ ᱯᱮ ᱩᱱᱤ ᱪᱮᱫ ᱯᱨᱚᱢᱯᱴ ᱮ ᱚᱞ ᱠᱟᱫᱟᱭ, ᱱᱚᱣᱟ ᱯᱨᱚᱢᱯᱴ ᱮ ᱚᱞ ᱠᱟᱫᱟ, ᱱᱚᱝᱠᱟᱱᱟᱜ ᱪᱷᱚᱵᱤ ᱡᱮᱱᱟᱨᱮᱴ ᱠᱟᱛᱮ ᱦᱮᱡ ᱠᱟᱱᱟ᱾ ᱟᱢ ᱦᱚᱸ ᱴᱷᱤᱠ ᱱᱚᱝᱠᱟ ᱯᱨᱚᱢᱯᱴ ᱚᱞ ᱠᱟᱛᱮ ᱪᱷᱚᱵᱤᱢ ᱡᱮᱱᱟᱨᱮᱴ ᱫᱟᱲᱮᱭᱟᱜᱼᱟ, ᱟᱢᱟᱜ ᱤᱪᱪᱷᱟᱹ ᱢᱚᱛᱚ᱾ ᱟᱢ ᱡᱩᱫᱤ ᱦᱚᱲᱮᱢ ᱵᱮᱱᱟᱣᱟ ᱥᱮ ᱫᱤᱠᱩᱢ ᱵᱮᱱᱟᱣᱟ, ᱥᱮᱛᱟᱢ ᱵᱮᱱᱟᱣᱟ ᱥᱮ ᱯᱩᱥᱤᱢ ᱵᱮᱱᱟᱣᱟ, ᱟᱢᱟᱜ ᱤᱪᱪᱷᱟᱹ ᱢᱚᱛᱚ ᱯᱨᱚᱢᱯᱴ ᱦᱤᱡᱩᱜᱼᱟ᱾ ᱛᱚ ᱟᱨ ᱢᱤᱫᱴᱟᱝ ᱦᱩᱭᱩᱜ ᱠᱟᱱᱟ ᱡᱮ ᱤᱧ ᱢᱤᱫᱴᱟᱝ ᱪᱷᱚᱵᱤ ᱢᱮᱱᱟᱜᱼᱟ, ᱚᱱᱟ ᱨᱤᱞᱮᱴᱮᱰ ᱟᱨᱚ ᱯᱟᱸᱪᱴᱤ ᱪᱷᱚᱵᱤ ᱫᱚᱨᱠᱟᱨ ᱛᱤᱧ, ᱛᱟᱦᱚᱞᱮ ᱚᱱᱟ ᱞᱟᱹᱜᱤᱫ ᱛᱮ ᱤᱧ ᱯᱳᱭᱞᱳ ᱠᱩᱥᱤᱭᱟᱜ ᱯᱩᱥᱤ ᱠᱩᱥᱤ ᱫᱚ ᱩᱱᱤ ᱯᱩᱥᱤᱭᱟᱜ ᱪᱷᱚᱵᱤᱧ ᱡᱮᱱᱟᱨᱮᱴ ᱠᱮᱫᱟ᱾ ᱚᱸᱰᱮ ᱪᱷᱚᱵᱤᱧ ᱮᱢ ᱠᱮᱫᱟ ᱡᱮ ᱱᱚᱝᱠᱟᱱᱟᱜ ᱪᱷᱚᱵᱤ ᱫᱚᱨᱠᱟᱨ ᱵᱟᱨᱭᱟ ᱯᱮᱭᱟ, ᱟᱨ ᱱᱚᱣᱟ ᱜᱮ ᱚᱸᱰᱮ ᱢᱮᱱᱟᱜᱼᱟ᱾ ᱡᱮᱦᱮᱛᱩ ᱤᱧ ᱫᱚ ᱪᱷᱚᱵᱤ ᱨᱤᱞᱮᱴᱮᱰ ᱯᱟᱸᱡᱟᱭᱮᱫᱟ, ᱚᱱᱟᱛᱮ ᱱᱚᱣᱟᱴᱟᱜ ᱦᱩᱭᱱᱟ᱾ ᱡᱩᱫᱤ ᱱᱤᱡᱮ ᱛᱤᱧ ᱡᱮᱱᱟᱨᱮᱴᱟ, ᱛᱟᱦᱚᱞᱮ ᱱᱚᱣᱟᱴᱟᱜ ᱠᱞᱤᱠ ᱞᱟᱜᱟᱣ ᱮᱱᱟ᱾ ᱛᱟᱦᱚᱞᱮ ᱧᱮᱞ ᱯᱮ, ᱤᱧ ᱴᱷᱤᱠ ᱚᱱᱠᱟᱱᱟᱜ ᱪᱷᱚᱵᱤ ᱜᱮ ᱱᱚᱰᱮ ᱦᱮᱡ ᱟᱠᱟᱱᱟ᱾ ᱛᱚ ᱯᱷᱚᱴᱟᱯᱷᱚᱴ ᱤᱧ ᱠᱚᱭᱮᱠ ᱜᱩᱞᱳᱧ ᱰᱟᱣᱩᱱᱞᱳᱰ ᱞᱮᱜᱮ, ᱛᱟᱨᱯᱚᱨᱮ ᱟᱯᱮ ᱦᱚᱸ ᱱᱚᱝᱠᱟ ᱪᱟᱞᱟᱣ ᱠᱟᱛᱮ ᱦᱚᱸ ᱱᱤᱡᱮ ᱯᱨᱚᱢᱯᱴ ᱫᱤᱭᱮ ᱯᱮ ᱚᱞ ᱫᱟᱲᱮᱭᱟᱜᱼᱟ, ᱪᱷᱚᱵᱤ ᱯᱮ ᱵᱮᱱᱟᱣ ᱫᱟᱲᱮᱭᱟᱜᱼᱟ, ᱠᱤᱝᱵᱟ ᱟᱯᱮ ᱦᱚᱸ ᱱᱚᱝᱠᱟ ᱪᱷᱚᱵᱤ ᱮᱴᱟᱜ ᱦᱚᱲᱟᱜ ᱪᱷᱚᱵᱤ ᱯᱮ ᱵᱮᱵᱚᱦᱟᱨ ᱫᱟᱲᱮᱭᱟᱜᱼᱟ᱾ ᱡᱟᱠ ᱜᱮ, ᱱᱚᱣᱟ ᱵᱷᱤᱰᱤᱭᱳ ᱥᱮ ᱩᱱᱟᱹᱜ ᱴᱟ ᱜᱤᱧ ᱞᱟᱹᱭᱟ, ᱪᱮᱫᱠᱟ ᱯᱮ ᱵᱩᱡᱷᱟᱹᱣ ᱠᱮᱫᱟ, ᱯᱮ ᱵᱩᱡᱷᱟᱹᱣ ᱠᱮᱫᱟ᱾ ᱪᱮᱱᱮᱞ ᱡᱩᱫᱤ ᱯᱮ ᱦᱮᱡ ᱠᱟᱱᱟ ᱱᱟᱣᱟ, ᱛᱟᱦᱚᱞᱮ ᱥᱟᱵᱥᱠᱨᱟᱭᱤᱵ ᱯᱮ ᱟᱨ ᱠᱚᱢᱮᱱᱴ ᱟᱞᱚ ᱯᱮ ᱦᱤᱲᱤᱧᱟ, ᱦᱳᱭ ᱥᱮ᱾ ᱢᱟ ᱛᱟᱦᱚᱞᱮ ᱡᱚᱦᱟᱨ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱛᱮ᱾